ᱢᱟ ᱮᱱᱠᱷᱟᱱ ᱥᱟᱱᱟᱢ ᱠᱚᱜᱮ ᱱᱚᱣᱟ ᱥᱟᱹᱛ ᱫᱤᱥᱚᱢ ᱥᱤᱯᱟᱹᱦᱤ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱞᱟᱥᱟᱲᱦᱮᱫ ᱡᱚᱦᱟᱨ᱾ ᱛᱮᱦᱮᱧ ᱡᱟᱦᱟᱸ ᱱᱚᱣᱟ ᱵᱷᱤᱰᱤᱭᱳ ᱵᱚᱱ ᱧᱮᱞ ᱮᱫᱟ, ᱱᱚᱣᱟ ᱫᱚ ᱥᱤᱞᱫᱟᱹ ᱫᱤᱥᱚᱢ ᱨᱮᱱᱟᱜ ᱡᱟᱦᱟᱸ ᱡᱮᱜᱮᱛ ᱡᱟᱠᱟᱛ, ᱫᱷᱟᱹᱨᱛᱤ ᱡᱟᱠᱟᱛ ᱨᱮᱱᱟᱜ ᱡᱟᱦᱟᱸ ᱟᱵᱚᱣᱟᱜ ᱯᱚᱨᱚᱵᱽ, ᱢᱮᱱᱮᱫ ᱯᱟᱴᱟᱵᱤᱸᱫᱟᱹ ᱯᱚᱨᱚᱵᱽ, ᱱᱚᱣᱟ ᱯᱟᱴᱟᱵᱤᱸᱫᱟᱹ ᱯᱚᱨᱚᱵᱽ ᱜᱮ ᱱᱚᱣᱟ ᱵᱷᱤᱰᱤᱭᱳ ᱛᱟᱞᱟᱛᱮ ᱥᱟᱱᱟᱢ ᱵᱚᱭᱦᱟ ᱠᱚᱴᱷᱮᱱ, ᱢᱤᱥᱤ ᱠᱚᱴᱷᱮᱱ ᱯᱟᱥᱱᱟᱣ ᱨᱮᱱᱟᱜ ᱨᱤᱠᱟᱹ ᱦᱩᱭᱩᱜ ᱠᱟᱱᱟ᱾ ᱱᱚᱣᱟ ᱵᱷᱤᱰᱤᱭᱳ ᱛᱟᱞᱟ ᱛᱮᱜᱮ ᱛᱮᱦᱮᱧ ᱥᱤᱞᱫᱟᱹ ᱯᱟᱛᱟ ᱥᱮ ᱯᱟᱴᱟᱵᱤᱸᱫᱟᱹ ᱧᱮᱞ ᱨᱮᱱᱟᱜ ᱥᱮ ᱩᱫᱩᱜ ᱨᱮᱱᱟᱜ ᱨᱤᱠᱟᱹ ᱦᱩᱭᱩᱜ ᱠᱟᱱᱟ᱾ ᱢᱟ ᱮᱱᱠᱷᱟᱱ ᱧᱮᱞ ᱛᱟᱵᱚᱱ ᱯᱮ᱾ ᱚᱱᱟ ᱢᱟᱲᱟᱝ ᱨᱮ ᱡᱟᱦᱟᱸᱭ ᱠᱚ ᱱᱚᱣᱟ ᱥᱟᱹᱛ ᱫᱤᱥᱚᱢ ᱥᱤᱯᱟᱹᱦᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫᱟ, ᱩᱱᱠᱩ ᱫᱚ ᱫᱟᱭᱟ ᱠᱟᱛᱮ ᱱᱚᱣᱟ ᱥᱟᱹᱛ ᱫᱤᱥᱚᱢ ᱥᱤᱯᱟᱹᱦᱤ ᱤᱭᱩᱴᱩᱵᱽ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ᱾ ᱢᱚᱫᱷᱩᱠᱩᱱᱰᱟ, ᱯᱚᱫᱽᱫᱟᱵᱚᱛᱤ ᱴᱩᱰᱩ, ᱢᱚᱫᱷᱩᱠᱩᱱᱰᱟ, ᱟᱢ ᱱᱚᱰᱮ ᱟᱢᱨᱮᱱ ᱦᱚᱲ ᱠᱚ ᱯᱟᱸᱡᱟᱭᱮᱫ ᱢᱮᱭᱟ, ᱟᱹᱰᱤ ᱩᱥᱟᱹᱨᱟ ᱥᱴᱮᱡ ᱴᱷᱮᱱᱮᱢ ᱧᱟᱯᱟᱢᱟ᱾ ᱢᱳᱦᱚᱱ ᱢᱩᱨᱢᱩ, ᱜᱳᱨᱵᱷᱟᱝᱜᱟ᱾ ᱢᱳᱦᱚᱱ ᱢᱩᱨᱢᱩ, ᱜᱳᱨᱵᱷᱟᱝᱜᱟ, ᱨᱟᱭᱯᱩᱨ ᱥᱚᱲᱚᱠ ᱠᱚᱫᱚ ᱠᱚ ᱯᱟᱸᱡᱟ ᱟᱠᱟᱫ ᱢᱮᱭᱟ᱾ ᱟᱢ ᱫᱮ ᱞᱚᱜᱚᱱ ᱱᱚᱣᱟ ᱥᱴᱮᱡ ᱥᱟᱢᱟᱝ ᱥᱮᱫ ᱮᱢ ᱥᱚᱦᱚᱨ ᱥᱮᱴᱮᱨᱚᱜᱼᱟ᱾ ᱤᱛᱤᱧ ᱠᱟᱱᱟ, ᱱᱩᱭ ᱤᱛᱤᱧ ᱠᱟᱱᱟ, ᱱᱩᱭ ᱤᱛᱤᱧ ᱠᱟᱱᱟᱭ, ᱱᱩᱭ ᱤᱛᱤᱧ ᱠᱟᱱᱟᱭ᱾ ᱛᱮᱦᱮᱧ ᱱᱩᱱ ᱢᱟᱨᱟᱝ ᱯᱟᱴᱟ ᱴᱟᱺᱰᱤ ᱨᱮ ᱢᱟᱥᱮ ᱞᱟᱹᱭ ᱛᱟᱵᱚᱱ ᱯᱮ, ᱚᱠᱚᱭ ᱡᱟᱦᱟᱸᱭ ᱤᱛᱤᱧ ᱠᱟᱱᱟᱭ ᱠᱤ? ᱟᱵᱚᱱᱟᱜ ᱟᱹᱨᱤᱪᱟᱹᱞᱤ ᱫᱚ ᱱᱚᱣᱟ ᱫᱚ ᱵᱟᱝ ᱠᱟᱱᱟ᱾ ᱛᱮᱦᱮᱧ ᱟᱵᱚ ᱵᱟᱲᱟᱭ ᱠᱟᱛᱟ ᱵᱚᱱ ᱯᱮ, ᱡᱩᱫᱤ ᱫᱷᱩᱲᱤ ᱫᱷᱟᱹᱨᱛᱤ ᱨᱮ ᱢᱟᱹᱱᱢᱤ ᱟᱠᱟᱨ ᱛᱮ ᱢᱮᱱᱟᱜ ᱵᱚᱱ ᱠᱷᱟᱱ, ᱟᱵᱚ ᱜᱮ ᱢᱮᱱᱟᱜ ᱵᱚᱱᱟ᱾ ᱚᱱᱟ ᱫᱚ ᱟᱛᱳ ᱨᱮᱱ ᱥᱮᱸᱫᱽᱨᱟ ᱠᱚᱲᱟ ᱡᱩᱫᱤ ᱠᱚ ᱥᱮᱱ ᱞᱮᱱᱠᱷᱟᱱ ᱟᱡᱚᱫᱤᱭᱟᱹ ᱵᱩᱨᱩ ᱥᱮᱸᱫᱽᱨᱟ, ᱟᱛᱳ ᱨᱮ ᱨᱟᱺᱰᱤ ᱵᱩᱸᱰᱤ ᱯᱚᱨᱡᱚᱱᱛᱚ ᱦᱩᱸᱰᱟᱹ ᱠᱚ ᱮᱢᱟ ᱠᱚᱣᱟ᱾ ᱱᱚᱣᱟ ᱢᱟᱱᱚᱵᱤᱠᱚᱛᱟ ᱫᱚ ᱛᱮᱦᱮᱧ ᱟᱢᱮᱨᱤᱠᱟ ᱦᱚᱸ ᱵᱟᱭ ᱥᱚᱫᱚᱨ ᱫᱟᱲᱮ ᱠᱟᱫᱟ᱾ ᱥᱟᱱᱟᱢ ᱠᱚᱜᱮ ᱡᱚᱦᱟᱨ᱾ ᱢᱩᱪᱟᱹᱫ ᱨᱮ ᱟᱨ ᱢᱤᱫᱴᱟᱝ ᱠᱟᱛᱷᱟ ᱞᱤᱧ ᱞᱟᱹᱭᱟ᱾ ᱟᱹᱞᱤᱧ ᱛᱮᱦᱮᱧ ᱟᱵᱚᱱᱟᱜ ᱦᱚᱸᱜᱼᱚ ᱱᱚᱣᱟ ᱡᱟᱦᱟᱸ ᱨᱩᱯ ᱟᱲᱟᱝ, ᱟᱵᱚᱨᱮᱱ ᱢᱟᱹᱭ ᱵᱟᱹᱵᱩ ᱛᱟᱠᱚ ᱚᱞᱚᱜ ᱯᱟᱲᱦᱟᱣ ᱠᱚ ᱥᱮᱬᱟ ᱟᱠᱟᱫᱟ, ᱟᱵᱚᱨᱮᱱ ᱢᱟᱹᱭ ᱵᱟᱹᱵᱩ ᱛᱟᱠᱚ ᱦᱚᱨᱚᱜ ᱵᱟᱸᱫᱮ ᱠᱚ ᱥᱮᱬᱟ ᱟᱠᱟᱫᱟ᱾ ᱟᱵᱚᱨᱮᱱ ᱢᱟᱹᱭ ᱵᱟᱹᱵᱩ ᱛᱟᱠᱚ ᱛᱮᱦᱮᱧ ᱟᱹᱞᱤᱧ ᱥᱟᱢᱟᱝ ᱨᱮ 1800 ᱠᱷᱚᱱ 3200 ᱴᱟᱠᱟ ᱨᱮᱱᱟᱜ ᱡᱤᱱᱥ ᱦᱚᱨᱚᱜ ᱠᱟᱛᱮ ᱢᱟᱹᱭ ᱜᱤᱫᱽᱨᱟᱹ ᱠᱚ ᱫᱟᱬᱟᱱ ᱠᱟᱱᱟ᱾ ᱜᱚᱢᱠᱮ, ᱛᱮᱦᱮᱧ ᱥᱤᱞᱫᱟᱹ ᱢᱩᱞᱩᱠ ᱯᱟᱨᱜᱟᱱᱟ, ᱥᱤᱞᱫᱟᱹ ᱜᱚᱰᱮᱛ, ᱛᱮᱦᱮᱧ ᱟᱹᱞᱤᱧ ᱠᱟᱹᱡ ᱩᱭᱦᱟᱹᱨ ᱦᱚᱴᱚᱣᱟᱭ ᱠᱟᱱᱟ᱾ 1800 ᱠᱷᱚᱱ 2000, 3000, 5000 ᱨᱮᱱᱟᱜ ᱡᱤᱱᱥ ᱯᱮᱱᱴ ᱦᱚᱨᱚᱜ ᱠᱟᱛᱮ ᱠᱚ ᱦᱮᱡ ᱟᱠᱟᱱᱟ᱾ ᱜᱚᱢᱠᱮ, 5 ᱜᱷᱚᱱᱴᱟᱭ ᱛᱟᱦᱮᱱᱟ, ᱢᱤᱫᱴᱟᱝ ᱠᱟᱹᱢᱤ ᱛᱚ ᱢᱮᱱᱟᱜᱼᱟ᱾ ᱱᱚᱣᱟ ᱠᱟᱛᱷᱟ ᱩᱭᱦᱟᱹᱨ ᱛᱟᱵᱚᱱ ᱯᱮ᱾ ᱥᱩᱫᱷᱩ ᱱᱚᱰᱮ ᱦᱟᱱᱟ ᱫᱷᱟᱨᱮ ᱨᱮ ᱡᱟᱦᱟᱸ ᱢᱮᱱᱟᱜᱼᱟ, ᱱᱚᱣᱟ ᱨᱮᱱᱟᱜ ᱛᱩᱞᱚᱱᱟ ᱞᱮᱠᱷᱟᱱ ᱫᱚ ᱵᱟᱝ ᱜᱟᱱᱚᱜᱼᱟ᱾ ᱱᱚᱣᱟ ᱫᱷᱟᱨᱮ ᱡᱟᱦᱟᱸ ᱢᱮᱱᱟᱜᱼᱟ, ᱚᱱᱟ ᱠᱟᱛᱷᱟ ᱛᱩᱞᱚᱱᱟ ᱛᱟᱵᱚᱱ ᱯᱮ᱾ ᱢᱟ ᱮᱱᱠᱷᱟᱱ ᱟᱫᱚ ᱵᱟᱹᱞᱤᱧ ᱞᱟᱹᱭᱟ, ᱟᱹᱞᱤᱧ ᱵᱮᱝᱜᱚᱞ ᱯᱟᱨᱟᱱᱤᱠ ᱯᱟᱦᱴᱟ ᱠᱷᱚᱱ ᱥᱟᱱᱟᱢ ᱠᱚᱜᱮ ᱢᱩᱪᱟᱹᱫ ᱨᱮ ᱟᱨ ᱢᱤᱫ ᱫᱷᱟᱣ ᱟᱹᱞᱤᱧ ᱯᱟᱦᱴᱟ ᱠᱷᱚᱱ ᱚᱛ ᱡᱟᱯᱟᱜ ᱡᱚᱦᱟᱨ᱾ ᱡᱟᱭᱡᱩᱜᱽ ᱱᱟᱯᱟᱭ ᱜᱮ ᱛᱟᱦᱮᱱ ᱯᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ ᱜᱮ᱾ ᱡᱚᱦᱟᱨ᱾